ᱪᱮᱫ ᱛᱮ ᱵᱟᱝ ᱤᱧ ᱜᱟᱹᱰᱤ ᱠᱮᱫᱟ, ᱪᱮᱫ ᱛᱮ ᱵᱟᱝ ᱤᱧ ᱫᱟᱲᱮᱜ ᱠᱟᱱᱟ ᱡᱮ ᱢᱤᱫᱴᱮᱱ ᱠᱩᱲᱤ ᱟᱨ ᱢᱤᱫᱴᱮᱱ ᱠᱚᱲᱟᱣᱟᱜ ᱪᱷᱟᱴᱟᱪᱷᱟᱴᱤ ᱦᱩᱭᱩᱜ ᱠᱟᱱᱟ᱾ ᱵᱟᱲᱟᱭ ᱜᱮᱭᱟᱵᱚᱱ ᱡᱮ ᱟᱹᱰᱤ ᱠᱩᱥᱤ ᱨᱟᱹᱥᱠᱟᱹ ᱛᱮ ᱢᱤᱫᱴᱟᱝ ᱵᱟᱹᱦᱩ ᱵᱚᱱ ᱟᱹᱜᱩ ᱞᱟᱭ ᱠᱷᱟᱱ ᱥᱮ ᱢᱤᱫᱴᱮᱱ ᱵᱤᱴᱤ ᱡᱟᱶᱟᱭ ᱞᱮᱱᱠᱷᱟᱱ, ᱡᱟᱦᱟᱸ ᱛᱤᱱᱟᱹᱜ ᱵᱤᱴᱤ ᱦᱚᱯᱚᱱ ᱠᱟᱱᱮ, ᱞᱮᱠᱤᱱ ᱩᱱᱤ ᱵᱟᱯᱞᱟ ᱫᱚ ᱪᱮᱠᱟᱜ ᱟᱵᱚᱱ, ᱨᱟᱹᱥᱠᱟᱹᱜ ᱟᱵᱚᱱ᱾ ᱟᱨ ᱱᱚᱰᱮ ᱡᱟᱦᱟᱸ ᱵᱷᱤᱰᱤᱭᱳ ᱯᱮ ᱧᱮᱞ ᱫᱟᱲᱮᱭᱟᱜ ᱠᱟᱱᱟ ᱥᱮ, ᱱᱚᱣᱟ ᱵᱷᱤᱰᱤᱭᱳ ᱧᱮᱞ ᱠᱟᱛᱮ ᱪᱮᱫ ᱯᱮ ᱩᱯᱨᱩᱢ ᱠᱮᱫᱟ ᱡᱮ ᱱᱩᱠᱩ ᱪᱮᱛᱟᱱ ᱨᱮ ᱪᱷᱟᱴᱟᱪᱷᱟᱴᱤ ᱦᱩᱭᱩᱜ ᱠᱟᱱᱟ? ᱟᱨ ᱤᱧ ᱱᱚᱣᱟ ᱵᱷᱤᱰᱤᱭᱳ ᱧᱮᱞ ᱠᱟᱛᱮ ᱟᱹᱰᱤ ᱠᱚᱥᱴᱚᱧ ᱟᱹᱭᱠᱟᱹᱣ ᱠᱮᱫᱟ, ᱫᱩᱠ ᱤᱧ ᱟᱹᱭᱠᱟᱹᱣ ᱠᱮᱫᱟ᱾ ᱢᱮᱱᱫᱟᱹᱧ, ᱛᱤᱱᱟᱹᱜ ᱠᱚᱥᱴᱚ ᱭᱟᱨ, ᱱᱩᱠᱤᱱ ᱛᱤᱱᱟᱹᱜ ᱨᱟᱹᱥᱠᱟᱹ ᱛᱮᱠᱤᱱ ᱵᱟᱯᱞᱟ, ᱠᱩᱥᱤ ᱨᱟᱹᱥᱠᱟᱹ ᱞᱮᱱᱟ, ᱟᱨ ᱱᱚᱸᱰᱮ ᱠᱤᱱ ᱪᱷᱟᱲᱟ ᱪᱷᱟᱹᱲᱤᱜ ᱠᱟᱱᱟ᱾ ᱱᱚᱣᱟ ᱫᱚ ᱠᱟᱛᱷᱟ ᱥᱚᱴᱠᱟᱨ ᱜᱮᱭᱟ, ᱱᱮᱛᱟᱨ ᱵᱟᱹᱦᱩ ᱠᱩᱲᱤ ᱯᱮ ᱵᱟᱲᱟᱭ ᱜᱮᱭᱟ, ᱠᱷᱟᱹᱞᱤ ᱫᱩ ᱱᱚᱢᱵᱚᱨ ᱠᱚ ᱠᱟᱹᱢᱤᱭᱮᱫᱟ, ᱫᱩ ᱱᱚᱢᱵᱚᱨ ᱠᱟᱨᱚᱱ ᱛᱮ ᱱᱩᱠᱤᱱᱟᱜ ᱫᱚ ᱪᱷᱟᱲᱟ ᱪᱷᱟᱹᱲᱤ ᱦᱩᱭᱩᱜ ᱠᱟᱱᱟ᱾ ᱟᱨ ᱱᱤᱭᱟᱹ ᱵᱷᱤᱰᱤᱭᱳ ᱧᱮᱞ ᱠᱟᱛᱮ ᱫᱚ ᱱᱤᱭᱟᱹ ᱜᱤᱧ ᱢᱮᱱᱟ ᱡᱮ ᱡᱟᱦᱟᱸᱭ ᱦᱚᱲ ᱦᱚᱯᱚᱱ ᱜᱮ ᱥᱮ ᱥᱟᱱᱛᱟᱲ ᱦᱚᱯᱚᱱ ᱜᱮ ᱡᱮ ᱵᱟᱹᱲᱤᱡ ᱟᱞᱚᱯᱮ ᱪᱮᱠᱟᱭ ᱛᱟᱵᱚᱱᱟ ᱭᱟᱨ, ᱟᱯᱱᱟᱨ ᱡᱩᱨᱤᱯᱟᱹᱨᱤ ᱠᱟᱱᱟ ᱵᱮᱱ, ᱡᱩᱨᱤᱯᱟᱹᱨᱤ ᱞᱮᱠᱟ ᱛᱟᱦᱮᱱ ᱵᱮᱱ, ᱥᱮ ᱡᱩᱨᱤᱯᱟᱹᱨᱤ ᱠᱟᱱᱟ ᱵᱮᱱ, ᱟᱵᱮᱱ ᱥᱩᱠ ᱛᱮ ᱥᱟᱱᱛᱤ ᱛᱮ ᱛᱟᱦᱮᱱ ᱵᱮᱱ, ᱞᱮᱠᱤᱱ ᱟᱵᱮᱱ ᱪᱮᱛᱟᱱ ᱨᱮ ᱡᱮᱢᱚᱱ ᱮᱴᱟᱜ ᱱᱚᱡᱚᱨ ᱛᱮ ᱚᱠᱚᱭ ᱦᱚᱸ ᱞᱟᱞᱚᱪ ᱧᱮᱞ ᱛᱮ ᱟᱞᱚᱵᱮᱱ ᱧᱮᱞ ᱠᱚᱣᱟ, ᱥᱮ ᱟᱠᱷᱟᱱ ᱱᱚᱝᱠᱟ ᱟᱵᱮᱱ ᱦᱚᱸ ᱦᱩᱭᱩᱜ ᱛᱟᱵᱮᱱᱟ᱾ ᱛᱚ ᱱᱤᱭᱟᱹ ᱜᱤᱧ ᱢᱮᱱᱟ, ᱛᱮᱦᱮᱧᱟᱜ ᱵᱷᱤᱰᱤᱭᱳ ᱡᱟᱹᱨᱩᱲ ᱥᱮᱭᱟᱨ ᱯᱮ, ᱟᱨ ᱱᱚᱣᱟ ᱵᱷᱤᱰᱤᱭᱳ ᱛᱮ ᱟᱹᱰᱤ ᱫᱩᱠ ᱤᱧ ᱟᱹᱭᱠᱟᱹᱣ ᱮᱫᱟ᱾ ᱱᱤᱭᱟᱹ ᱜᱤᱧ ᱢᱮᱱᱟ, ᱛᱮᱦᱮᱧᱟᱜ ᱵᱷᱤᱰᱤᱭᱳ ᱡᱟᱹᱨᱩᱲ ᱥᱮᱭᱟᱨ ᱯᱮ᱾ ᱢᱟ ᱛᱚᱵᱮ ᱥᱟᱱᱟᱢ ᱡᱚᱦᱟᱨ᱾